ᱥᱟᱱᱟᱢ ᱠᱚᱜᱮ ᱡᱚᱦᱟᱨ, ᱤᱧ ᱜᱮ ᱨᱟᱢᱫᱟᱥ ᱟᱨ ᱨᱟᱢᱫᱟᱥ ᱵᱮᱥᱨᱟ ᱚᱯᱷᱤᱥᱤᱭᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱟᱵᱚᱱ ᱱᱤᱛᱚᱜ ᱞᱮ ᱥᱮᱱᱚᱜ ᱠᱟᱱᱟ ᱱᱟᱦᱟᱜ ᱯᱷᱳᱴᱳ ᱥᱩᱴ ᱜᱩᱨᱩᱢᱟᱹᱭ ᱥᱮ ᱢᱟᱭᱱᱤᱥ ᱴᱷᱮᱱ, ᱡᱟᱦᱟᱸ ᱨᱮ ᱢᱟᱞ ᱫᱷᱤᱨᱤ ᱠᱚ ᱚᱰᱚᱠᱮᱜᱼᱟ ᱱᱟᱦᱟᱜ, ᱞᱳᱦᱟ ᱠᱷᱚᱱᱤ᱾ ᱛᱚ ᱥᱮᱱᱚᱜ ᱠᱟᱱᱟ ᱵᱚᱱ ᱱᱚᱛᱮ ᱜᱮ, ᱯᱷᱳᱴᱳ ᱵᱟᱲᱟᱜ ᱟᱞᱮ᱾ ᱱᱚᱛᱮ ᱨᱮ ᱢᱮᱱᱟᱜ ᱠᱚᱣᱟ ᱱᱩᱠᱩ ᱟᱨ ᱱᱚᱛᱮ ᱨᱮ ᱱᱩᱠᱤᱱ᱾ ᱟᱨ ᱪᱚᱞᱚ ᱫᱟᱫᱟ, ᱞᱟᱹᱭ ᱧᱚᱜ ᱢᱮᱥᱮ᱾ ᱱᱟᱯᱟᱭ ᱜᱮ ᱮᱠᱫᱚᱢ᱾ ᱱᱟᱯᱟᱭ ᱜᱮᱛᱚ? ᱚᱱᱟ ᱫᱚ ᱠᱟᱴᱚᱱ᱾ ᱛᱚ ᱱᱤᱛᱚᱜ ᱞᱮ ᱥᱮᱴᱮᱨ ᱠᱟᱱᱟ ᱱᱟᱦᱟᱜ ᱯᱷᱳᱴᱳ ᱥᱩᱴ᱾ ᱛᱚ ᱱᱚᱣᱟ ᱠᱚᱨᱮ ᱞᱮ ᱟᱹᱪᱩᱨ ᱵᱟᱲᱟᱭ ᱠᱟᱱᱟ ᱜᱟᱡᱟᱲ ᱠᱚᱨᱮ᱾ ᱛᱚ ᱯᱟᱹᱪᱷᱞᱟᱹ ᱥᱮᱫ ᱨᱮ ᱢᱮᱱᱟᱜᱼᱟ, ᱚᱱᱮ ᱫᱷᱚᱨᱟᱭᱮᱫ ᱜᱮᱭᱟ ᱯᱮ ᱱᱟᱦᱟᱜ, ᱚᱱᱟ ᱞᱳᱦᱟ ᱠᱷᱚᱱᱤ ᱠᱚ ᱫᱚᱦᱚ ᱠᱟᱜᱼᱟ᱾ ᱛᱚ ᱱᱟᱥᱮᱱᱟᱜ ᱤᱧ ᱠᱩᱞᱤ ᱠᱚᱣᱟ ᱟᱵᱚᱨᱮᱱ ᱠᱚᱲᱟ ᱠᱚ ᱱᱟᱦᱟᱜ᱾ ᱫᱟᱫᱟ, ᱪᱮᱫ ᱞᱮᱠᱟ? ᱱᱚᱣᱟ ᱜᱮ ᱦᱮᱡ ᱟᱠᱟᱱᱟ ᱛᱚ ᱱᱟᱦᱟᱜ᱾ ᱦᱳᱭ᱾ ᱚᱱᱟ ᱛᱮᱞᱮ ᱥᱩᱴᱟ᱾ ᱦᱳᱭ᱾ ᱟᱨ ᱚᱠᱟ ᱥᱮᱫ ᱨᱮ ᱢᱮᱱᱟᱜᱼᱟ ᱤᱭᱟᱹ ᱫᱚ? ᱜᱩᱨᱩᱢᱟᱹᱭ ᱥᱮᱬᱤ ᱟᱭᱨᱚᱱ ᱠᱷᱚᱱᱤ? ᱜᱩᱨᱩᱢᱟᱹᱭ ᱥᱮᱬᱤ ᱟᱭᱨᱚᱱ ᱠᱷᱚᱱᱤ ᱫᱚ ᱱᱚᱛᱮ ᱨᱮ ᱦᱮᱱᱟᱜᱼᱟ᱾ ᱯᱟᱹᱪᱷᱞᱟᱹ ᱥᱮᱫ ᱨᱮ ᱦᱮᱱᱟᱜᱼᱟ, ᱜᱟᱡᱟᱲ ᱧᱚᱜ ᱠᱟᱱᱟ ᱪᱮ ᱵᱟᱭ ᱫᱷᱚᱨᱟ ᱴᱷᱤᱠᱚᱜ ᱠᱟᱱᱟ ᱱᱚᱛᱮ᱾ ᱦᱟᱱᱛᱮ ᱟᱨᱦᱚᱸ ᱦᱮᱱᱟᱜᱼᱟ ᱱᱟᱦᱟᱜ ᱞᱳᱠᱮᱥᱚᱱ, ᱦᱟᱱᱛᱮ ᱞᱮ ᱥᱩᱴᱟ ᱱᱟᱦᱟᱜ᱾ ᱦᱳᱭ᱾ ᱟᱨ ᱱᱚᱛᱮ ᱠᱤᱪᱷᱩ ᱱᱟᱦᱟᱜ ᱞᱮ ᱥᱩᱴᱟ ᱟᱨ ᱱᱟᱦᱟᱜ ᱨᱩᱣᱟᱹᱲ ᱞᱮ᱾ ᱛᱚ ᱚᱱᱮ ᱚᱱᱠᱟ ᱤᱭᱟᱹ ᱥᱮᱫ ᱨᱮ ᱢᱮᱱᱟᱜᱼᱟ, ᱦᱟᱱᱛᱮ ᱜᱟᱡᱟᱲ ᱠᱟᱱᱟ ᱪᱮ ᱵᱟᱭ ᱫᱷᱚᱨᱟ ᱴᱷᱤᱠᱚᱜ ᱠᱟᱱᱟ᱾ ᱛᱚ ᱦᱟᱱᱛᱮ ᱨᱮ ᱠᱮᱨᱥᱟᱨ ᱠᱚ ᱢᱮᱱᱟᱜᱼᱟ ᱱᱟᱦᱟᱜ᱾ ᱛᱚ ᱚᱱᱮ ᱚᱱᱠᱟ ᱱᱟᱦᱟᱜ ᱢᱮᱱᱟᱜᱼᱟ ᱱᱚᱜᱼᱚ ᱱᱚᱣᱟ ᱠᱚᱨᱮ᱾ ᱵᱚᱱ ᱢᱟᱭᱱᱤᱥ ᱵᱷᱤᱛᱟᱹᱨ ᱥᱮᱫ ᱞᱮ ᱵᱚᱞᱚ ᱟᱠᱟᱱᱟ ᱟᱨ ᱯᱷᱳᱴᱳ ᱵᱟᱲᱟᱜ ᱠᱟᱱᱟᱞᱮ ᱯᱟᱹᱪᱷᱞᱟᱹ ᱥᱮᱫ ᱨᱮ, ᱧᱮᱞ ᱠᱚᱜᱮᱭᱟ ᱯᱮ᱾ ᱟᱨ ᱱᱚᱜᱼᱚ ᱱᱚᱛᱮ ᱨᱮ ᱢᱮᱱᱟᱜᱼᱟ ᱱᱟᱦᱟᱜ, ᱟᱨ ᱜᱚᱴᱟ ᱥᱮᱫ ᱵᱟᱞᱮ ᱥᱮᱱ ᱯᱩᱨᱟᱹᱣ ᱠᱟᱱᱟ, ᱚᱱᱟ ᱤᱭᱟᱹ ᱥᱮᱫ ᱫᱚ ᱢᱮᱥᱤᱱ ᱡᱟᱦᱟᱸ ᱠᱚᱨᱮ ᱢᱮᱱᱟᱜᱼᱟ᱾ ᱛᱚ ᱱᱚᱜᱼᱚ ᱱᱚᱣᱟ ᱠᱚᱨᱮ ᱜᱮᱞᱮ ᱯᱷᱳᱴᱳ ᱵᱟᱲᱟᱜ ᱠᱟᱱᱟ ᱱᱟᱦᱟᱜ᱾ ᱱᱚᱝᱠᱟ ᱛᱮ ᱨᱟᱥᱛᱟ ᱯᱟᱨᱚᱢ ᱟᱠᱟᱱᱟ, ᱥᱮᱱᱚᱜ ᱠᱟᱱᱟ ᱜᱟᱹᱰᱤ ᱠᱚ᱾ ᱛᱚ ᱱᱚᱜᱼᱚ ᱱᱤᱝᱠᱟᱹ ᱢᱮᱱᱟᱜᱼᱟ ᱱᱟᱦᱟᱜ, ᱟᱬᱜᱚ ᱡᱟᱣᱨᱟ ᱠᱟᱜ ᱠᱚ ᱢᱟᱭᱱᱤᱥ ᱤᱭᱟᱹ, ᱚᱱᱟ ᱞᱳᱦᱟ ᱠᱷᱚᱱᱤ, ᱞᱳᱦᱟ ᱯᱟᱛᱷᱚᱨ ᱟᱬᱜᱚ ᱡᱟᱣᱨᱟ ᱠᱟᱜᱼᱟ᱾ ᱛᱚ ᱱᱚᱜᱼᱚ ᱱᱤᱝᱠᱟᱹ ᱢᱮᱱᱟᱜᱼᱟ ᱱᱟᱦᱟᱜ, ᱫᱮᱠᱷᱟᱣ ᱟᱯᱮ ᱠᱟᱹᱱᱟᱹᱧ ᱵᱮᱠ ᱠᱮᱢᱮᱨᱟ ᱛᱮ᱾ ᱛᱚ ᱛᱟᱵᱚᱱ ᱱᱚᱜᱼᱚ ᱱᱤᱝᱠᱟᱹ ᱱᱟᱦᱟᱜ ᱞᱮ ᱯᱷᱳᱴᱳᱜ ᱠᱟᱱᱟ, ᱱᱚᱰᱮ ᱠᱚᱨᱮ ᱯᱷᱳᱴᱳᱭ ᱠᱟᱱᱟ ᱱᱟᱦᱟᱜ ᱠᱚ ᱠᱚᱲᱟ᱾ ᱟᱨ ᱱᱚᱜᱼᱚ ᱱᱤᱝᱠᱟᱹ ᱢᱮᱱᱟᱜᱼᱟ ᱞᱳᱦᱟ ᱠᱷᱚᱱᱤ, ᱟᱨ ᱦᱟᱱᱮ ᱦᱟᱱᱛᱮ ᱨᱮ ᱜᱟᱹᱰᱤ ᱠᱚ ᱢᱮᱱᱟᱜᱼᱟ ᱱᱟᱦᱟᱜ, ᱪᱮᱫ ᱠᱚ ᱠᱮᱨᱥᱟᱨ ᱢᱮᱥᱤᱱ ᱠᱚ ᱥᱮ ᱪᱮᱫ ᱠᱚ ᱢᱮᱱᱟᱜᱼᱟ ᱦᱟᱱᱟ ᱠᱚᱨᱮ ᱱᱟᱦᱟᱜ᱾ ᱛᱚ ᱚᱱᱟ ᱠᱚᱨᱮ ᱵᱚᱞᱚᱜ ᱥᱮ ᱵᱟᱠᱚ ᱵᱚᱞᱚᱜ ᱥᱮ ᱚᱱᱛᱮ ᱫᱚ ᱛᱷᱟᱹᱲᱤ ᱫᱚ, ᱛᱚ ᱚᱱᱛᱮ ᱵᱟᱞᱮ ᱥᱮᱱᱚᱜ ᱠᱟᱱᱟ ᱱᱟᱦᱟᱜ᱾ ᱛᱚ ᱚᱱᱟ ᱠᱚᱨᱮ ᱞᱮ ᱯᱷᱳᱴᱳ ᱵᱟᱲᱟᱜᱼᱟ ᱡᱟᱦᱟᱸ ᱞᱮ ᱢᱮᱱᱮᱫ ᱱᱟᱦᱟᱜ᱾ ᱛᱟᱵᱚᱱ ᱱᱚᱜᱼᱚ ᱱᱚᱣᱟ ᱠᱚᱨᱮ ᱞᱮ ᱯᱷᱳᱴᱳ ᱵᱟᱲᱟᱜ ᱠᱟᱱᱟ᱾ ᱢᱟᱲᱟᱝ ᱞᱮ ᱥᱮᱱ ᱞᱮᱱᱟ ᱦᱟᱱᱮ ᱦᱟᱱᱛᱮ, ᱛᱚ ᱚᱱᱛᱮ ᱨᱮᱫᱚ ᱢᱟᱱᱟ ᱠᱮᱜᱼᱟ ᱠᱚ, ᱚᱱᱛᱮ ᱨᱮ ᱢᱮᱱᱮᱫ ᱠᱚ ᱯᱷᱳᱴᱳ ᱮᱞᱟᱣ ᱫᱚ ᱵᱟᱝ᱾ ᱛᱚ ᱱᱚᱣᱟ ᱯᱟᱹᱪᱷᱞᱟᱹ ᱥᱮᱫ ᱨᱮᱞᱮ ᱯᱷᱳᱴᱳᱜ ᱠᱟᱱᱟ, ᱞᱟᱛᱟᱨ ᱥᱮᱫ ᱨᱮ ᱵᱷᱟᱹᱭ, ᱟᱨ ᱪᱤᱠᱟ ᱚᱱᱛᱮ ᱨᱮᱜᱮ᱾ ᱚᱱᱟ ᱠᱚᱨᱮ ᱯᱮ ᱧᱮᱞᱮᱫ ᱜᱮᱭᱟ, ᱚᱱᱟ ᱠᱚᱨᱮ ᱠᱚ ᱩᱵ ᱟᱠᱟᱫᱼᱟ ᱪᱮᱫ ᱠᱚ ᱥᱮ ᱦᱟᱸᱜ᱾ ᱚᱱᱟ ᱠᱚᱨᱮ᱾ ᱛᱚ ᱚᱱᱟ ᱠᱚᱨᱮ ᱜᱮᱞᱮ ᱯᱷᱳᱴᱳᱜ ᱠᱟᱱᱟ ᱱᱟᱦᱟᱜ, ᱟᱨ ᱯᱷᱳᱴᱳ ᱞᱮ ᱚᱱᱟ ᱠᱚᱨᱮ ᱜᱮ ᱟᱨ ᱥᱮᱱᱚᱜ ᱟᱞᱮ᱾ ᱟᱨ ᱦᱟᱱᱛᱮ ᱵᱟᱠᱚ ᱯᱷᱳᱴᱳ ᱦᱚᱪᱚᱣᱟᱜ ᱞᱮᱭᱟ, ᱦᱟᱱᱛᱮ ᱵᱮᱥ ᱪᱮᱦᱨᱟ ᱞᱳᱠᱮᱥᱚᱱ ᱠᱟᱱᱟ᱾ ᱚᱱᱛᱮ ᱫᱚ ᱠᱮᱥᱚᱨ ᱠᱚ ᱢᱮᱱᱟᱜᱼᱟ, ᱪᱮᱫ ᱠᱚᱪᱚ ᱟᱹᱰᱤ ᱜᱟᱱ ᱚᱸᱰᱮ ᱞᱳᱦᱟ ᱠᱷᱚᱱᱤ ᱠᱚ ᱫᱚᱦᱚ ᱯᱩᱸᱡᱤ ᱟᱠᱟᱫᱼᱟ᱾ ᱛᱚ ᱞᱟᱭᱤᱱ ᱴᱨᱟᱠ ᱠᱚ ᱦᱤᱡᱩᱜ ᱠᱟᱱᱟ, ᱦᱳᱢ ᱜᱟᱨᱰ ᱠᱚ, ᱥᱤᱠᱩᱨᱤᱴᱤ ᱠᱚ ᱢᱮᱱᱟᱜ ᱠᱚᱣᱟ ᱱᱟᱦᱟᱜ᱾ ᱛᱚ ᱩᱱᱠᱩ ᱠᱚ ᱢᱮᱱ ᱠᱮᱜᱼᱟ, ᱢᱤᱫᱴᱟᱝ ᱵᱚᱭᱦᱟ ᱦᱮᱡ ᱮᱱᱟ, ᱥᱤᱠᱩᱨᱤᱴᱤ ᱵᱚᱭᱦᱟ, ᱛᱚ ᱢᱮᱱᱮᱫᱼᱟ, ᱱᱚᱸᱰᱮ ᱫᱚ ᱯᱷᱳᱴᱳ ᱮᱞᱟᱣ ᱫᱚ ᱢᱟᱱᱟ ᱜᱮᱭᱟ᱾ ᱚ ᱦᱳᱭ ᱞᱮ ᱢᱮᱱᱮᱫᱼᱟ, ᱦᱳᱭ ᱛᱚ ᱠᱷᱟᱱ ᱨᱩᱣᱟᱹᱲᱟᱞᱮ, ᱵᱟᱯᱮ ᱯᱷᱳᱴᱳ ᱦᱚᱪᱚᱣᱟᱜ ᱠᱷᱟᱱ᱾ ᱛᱚ ᱨᱩᱣᱟᱹᱲ ᱦᱮᱡ ᱮᱱᱟᱞᱮ, ᱱᱚᱛᱮ ᱨᱮᱞᱮ ᱯᱷᱳᱴᱳᱜ ᱠᱟᱱᱟ᱾ ᱫᱟᱫᱟ, ᱮᱠᱥᱚᱱ᱾ ᱨᱳᱞᱤᱝ ᱠᱮᱢᱮᱨᱟ᱾ ᱠᱮᱢᱮᱨᱟᱢᱮᱱ ᱯᱷᱳᱠᱟᱥ ᱠᱟᱨᱚ᱾ ᱜᱟᱡᱟᱵ ᱛᱟᱨᱤᱠᱟ᱾